ᱳᱢ ᱥᱟᱱᱛᱤ᱾ 3/2/2023᱾ ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱜᱮᱭᱟᱱ ᱜᱩᱱ ᱨᱤᱱᱤᱡ ᱫᱟᱨᱦᱟ, ᱥᱟᱹᱜᱩᱱ ᱡᱩᱜᱽ ᱨᱮ ᱡᱤᱣᱤ ᱠᱚ ᱡᱟᱱᱟᱢ ᱟᱹᱱᱤᱡ ᱡᱤᱣᱤ ᱟᱯᱟᱛ ᱟᱡ ᱨᱮᱱ ᱡᱤᱣᱤ ᱜᱤᱫᱟᱹᱨ ᱠᱚᱭ ᱵᱤᱱᱛᱤ ᱟᱠᱚ ᱠᱟᱱᱟ᱾ ᱫᱩᱞᱟᱹᱲ ᱵᱮᱴᱟ, ᱱᱚᱨ ᱠᱷᱚᱱ ᱱᱟᱨᱟᱭᱚᱱ ᱵᱮᱱᱟᱣ ᱞᱟᱹᱜᱤᱫ ᱛᱮ ᱯᱟᱨᱯᱷᱮᱠᱴ ᱵᱟᱝ ᱮᱲᱮ ᱵᱮᱱᱟᱣ ᱢᱮ᱾ ᱥᱟᱨᱪᱟ ᱵᱟᱝ ᱮᱲᱮ ᱩᱱᱤ, ᱡᱟᱦᱟᱸᱭ ᱨᱮ ᱚᱠᱟ ᱦᱚᱸ ᱵᱟᱹᱲᱤᱡ ᱨᱩᱯᱤ ᱫᱩᱥᱢᱟᱱ ᱟᱞᱚ ᱠᱚ ᱛᱟᱦᱮᱱ᱾ ᱫᱩᱞᱟᱹᱲ ᱵᱮᱴᱟ, ᱱᱚᱨ ᱠᱷᱚᱱ ᱱᱟᱨᱟᱭᱚᱱ ᱵᱮᱱᱟᱣ ᱞᱟᱹᱜᱤᱫ ᱛᱮ ᱯᱟᱨᱯᱷᱮᱠᱴ ᱵᱟᱝ ᱮᱲᱮ ᱵᱮᱱᱟᱣ ᱢᱮ᱾ ᱥᱟᱨᱪᱟ ᱵᱟᱝ ᱮᱲᱮ ᱩᱱᱤ, ᱡᱟᱦᱟᱸᱭ ᱨᱮ ᱚᱠᱟ ᱦᱚᱸ ᱵᱟᱹᱲᱤᱡ ᱨᱩᱯᱤ ᱫᱩᱥᱢᱟᱱ ᱟᱞᱚ ᱠᱚ ᱛᱟᱦᱮᱱ᱾ ᱠᱩᱠᱞᱤ, ᱵᱟᱵᱟᱦᱟᱜ ᱢᱟᱹᱱ ᱫᱷᱟᱹᱱ ᱚᱠᱟ ᱞᱮᱠᱟᱱ ᱜᱤᱫᱟᱹᱨ ᱠᱚ ᱧᱟᱢ ᱡᱚᱝᱟᱜᱼᱟ? ᱵᱩᱡᱷᱟᱹᱣᱟᱱ ᱚᱠᱚᱭ ᱠᱟᱱᱟᱭ? ᱵᱟᱵᱟᱦᱟᱜ ᱢᱟᱹᱱ ᱫᱷᱟᱹᱱ ᱚᱠᱟ ᱞᱮᱠᱟᱱ ᱜᱤᱫᱟᱹᱨ ᱠᱚ ᱧᱟᱢ ᱡᱚᱝᱟᱜᱼᱟ ᱟᱨ ᱵᱩᱡᱷᱟᱹᱣᱟᱱ ᱚᱠᱚᱭ ᱠᱟᱱᱟᱭ? ᱛᱮᱞᱟ, ᱵᱟᱵᱟᱦᱟᱜ ᱢᱟᱹᱱ ᱫᱷᱟᱹᱱ ᱩᱱᱤ ᱜᱮ ᱧᱟᱢᱟᱭ, ᱡᱟᱦᱟᱸᱭ ᱡᱩᱜᱩᱛᱚᱜ ᱨᱮᱱᱟᱜ ᱡᱷᱚᱛᱚ ᱠᱟᱹᱢᱤ ᱜᱮ ᱜᱮᱭᱟᱱ, ᱟᱹᱠᱤᱞ, ᱥᱚᱱᱛᱚᱨᱟᱜ ᱠᱚ ᱛᱟᱞᱟᱛᱮᱭ ᱠᱟᱹᱢᱤᱭᱟ᱾ ᱛᱤᱥ ᱦᱚᱸ ᱵᱟᱭ ᱜᱟᱹᱯᱷᱞᱟᱹᱛᱟ᱾ ᱥᱩᱫᱷᱚ ᱵᱮᱱᱟᱣ ᱨᱮᱱᱟᱜ ᱨᱮᱥᱯᱚᱱᱥᱤᱵᱤᱞᱤᱴᱤ ᱵᱩᱡᱷᱟᱹᱣ ᱠᱟᱛᱮ ᱚᱱᱟ ᱥᱮᱵᱟ ᱨᱮᱜᱮ ᱠᱩᱨᱩᱢᱩᱴᱩ ᱪᱷᱩᱴᱟᱹᱣ ᱮ ᱛᱟᱦᱮᱱᱟ᱾ ᱛᱟᱲᱟᱢ ᱟᱹᱰᱤ ᱯᱷᱟᱹᱨᱭᱟᱹᱲ ᱛᱟᱭᱟ᱾ ᱛᱤᱥ ᱦᱚᱸ ᱧᱩᱛᱩᱢ ᱵᱟᱭ ᱱᱟᱥᱟᱣ ᱚᱪᱚᱭᱟ᱾ ᱚᱞ ᱨᱟᱣᱩᱱᱰᱟᱨ ᱠᱟᱱᱟᱭ, ᱥᱟᱱᱟᱢᱟᱜ ᱮ ᱫᱟᱲᱮᱭᱟᱜᱼᱟ᱾ ᱵᱩᱡᱷᱚᱱᱫᱟᱨ ᱩᱱᱤ ᱠᱟᱱᱟᱭ ᱡᱟᱦᱟᱸᱭ ᱯᱩᱨᱟᱹ ᱯᱟᱥ ᱦᱩᱭᱩᱜ ᱞᱟᱹᱜᱤᱫ ᱛᱮᱭ ᱵᱤᱰᱟᱹᱣ ᱟᱠᱟᱭ ᱛᱟᱦᱮᱱᱟ᱾ ᱛᱤᱥ ᱦᱚᱸ ᱫᱩᱠ ᱫᱟᱹᱭ ᱵᱟᱝ ᱮ ᱵᱮᱱᱟᱣᱟ᱾ ᱚᱠᱟ ᱦᱚᱸ ᱩᱞᱴᱟᱹ ᱠᱟᱹᱢᱤ ᱠᱚ ᱵᱟᱝ ᱮ ᱠᱚᱨᱟᱣᱟ᱾ ᱥᱮᱨᱮᱧ ᱢᱮᱱᱟᱜᱼᱟ, ᱛᱮᱦᱮᱧ ᱵᱟᱝᱟ ᱛᱚ ᱜᱟᱯᱟ ᱡᱟᱹᱲᱤᱭᱟᱭ ᱱᱚᱣᱟ ᱨᱤᱢᱤᱞ᱾ ᱛᱮᱦᱮᱧ ᱵᱟᱝᱟ ᱛᱚ ᱜᱟᱯᱟ ᱡᱟᱹᱲᱤᱭᱟᱭ ᱱᱚᱣᱟ ᱨᱤᱢᱤᱞ᱾ ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ᱾ ᱡᱤᱣᱤ ᱜᱤᱫᱟᱹᱨ ᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ, ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱛᱮ ᱥᱟᱨ ᱠᱟᱛᱷᱟ᱾ ᱯᱩᱭᱞᱩ, ᱚᱠᱚᱭᱟᱜ ᱫᱤᱞ ᱦᱚᱸ ᱛᱤᱥ ᱦᱚᱸ ᱟᱞᱚᱢ ᱫᱩᱠᱷᱟᱹᱛ ᱛᱟᱭᱟ᱾ ᱠᱤᱨᱤᱭᱟᱹ ᱦᱟᱛᱟᱣ ᱢᱮ, ᱛᱤᱥ ᱦᱚᱸ ᱡᱟᱦᱟᱸ ᱞᱮᱠᱟᱱᱟᱜ ᱜᱮ ᱯᱟᱯ ᱠᱟᱹᱢᱤ ᱵᱟᱹᱧ ᱠᱟᱹᱢᱤᱭᱟ, ᱡᱚᱛᱷᱟᱛ ᱥᱩᱠ ᱫᱟᱭ ᱜᱤᱧ ᱵᱮᱱᱟᱣᱟ᱾ ᱚᱠᱚᱭᱟᱜ ᱫᱤᱞ ᱦᱚᱸ ᱛᱤᱥ ᱦᱚᱸ ᱟᱞᱚᱢ ᱫᱩᱠᱷᱟᱹᱛ ᱛᱟᱭᱟ᱾ ᱠᱤᱨᱤᱭᱟᱹ ᱦᱟᱛᱟᱣ ᱢᱮ, ᱛᱤᱥ ᱦᱚᱸ ᱡᱟᱦᱟᱸ ᱞᱮᱠᱟᱱᱟᱜ ᱜᱮ ᱯᱟᱯ ᱠᱟᱹᱢᱤ ᱵᱟᱹᱧ ᱠᱟᱹᱢᱤᱭᱟ, ᱡᱚᱛᱷᱟᱛ ᱥᱩᱠ ᱫᱟᱹᱭ ᱜᱮᱧ ᱵᱮᱱᱟᱣᱟ᱾ ᱫᱚᱥᱟᱨ, ᱠᱟᱹᱢᱤᱭᱟᱱ ᱡᱤᱱᱤᱥ ᱛᱮ ᱡᱟᱦᱟᱸ ᱞᱮᱠᱟᱱᱟᱜ ᱜᱮ ᱩᱞᱴᱟᱹ ᱠᱟᱹᱢᱤ ᱟᱞᱚᱢ ᱠᱟᱹᱢᱤᱭᱟ᱾ ᱵᱟᱵᱟ ᱟᱨ ᱫᱟᱫᱟ ᱛᱟᱹᱠᱤᱱᱟᱜ ᱢᱚᱛ ᱛᱮᱜᱮ ᱛᱟᱲᱟᱢ ᱢᱮ, ᱟᱢᱟᱜ ᱵᱚᱡᱷᱟ ᱠᱚ ᱥᱟᱦᱟ ᱠᱟᱜ ᱢᱮ᱾ ᱠᱟᱹᱢᱤᱭᱟᱱ ᱡᱤᱱᱤᱥ ᱛᱮ ᱡᱟᱦᱟᱸ ᱞᱮᱠᱟᱱᱟᱜ ᱩᱞᱴᱟᱹ ᱠᱟᱹᱢᱤ ᱜᱮ ᱟᱞᱚᱢ ᱠᱟᱹᱢᱤᱭᱟ᱾ ᱵᱟᱵᱟ ᱟᱨ ᱫᱟᱫᱟ ᱛᱟᱹᱠᱤᱱᱟᱜ ᱢᱚᱛ ᱛᱮᱜᱮ ᱛᱟᱲᱟᱢ ᱢᱮ, ᱟᱢᱟᱜ ᱵᱚᱡᱷᱟ ᱠᱚ ᱥᱟᱦᱟ ᱠᱟᱜ ᱢᱮ᱾ ᱛᱷᱩᱢ, ᱚᱢᱨᱤᱛ ᱵᱮᱲᱟ ᱠᱷᱚᱱᱟᱜ ᱧᱤᱫᱟᱹ ᱫᱷᱟᱹᱵᱤᱡ ᱢᱟᱹᱱ ᱟᱛᱮ ᱛᱟᱲᱟᱢ ᱟᱹᱱᱤᱡ, ᱢᱟᱹᱱ ᱟᱹᱱᱤᱡ ᱯᱩᱨᱟᱹ ᱥᱟᱹᱛᱟᱱ ᱵᱷᱟᱹᱵᱤᱜ ᱢᱮ᱾ ᱚᱢᱨᱤᱛ ᱵᱮᱲᱟ ᱠᱷᱚᱱᱟᱜ ᱧᱤᱫᱟᱹ ᱫᱷᱟᱹᱵᱤᱡ ᱢᱟᱹᱱ ᱟᱛᱮ ᱛᱟᱲᱟᱢ ᱟᱹᱱᱤᱡ, ᱢᱟᱹᱱ ᱟᱹᱱᱤᱡ ᱯᱩᱨᱟᱹ ᱥᱟᱹᱛᱟᱱ ᱵᱷᱟᱹᱵᱤᱜ ᱢᱮ᱾ ᱥᱟᱹᱜᱩᱱ ᱡᱩᱜᱽ ᱨᱮᱱᱟᱜ ᱢᱟᱹᱱ ᱠᱚᱜᱮ ᱯᱩᱨᱟᱹ ᱥᱟᱹᱛᱟᱱ ᱮ ᱵᱮᱱᱟᱣ ᱢᱮᱭᱟ᱾ ᱚᱱᱟᱛᱮ ᱢᱟᱹᱱᱟᱱ, ᱢᱚᱦᱚᱛᱟᱱ, ᱯᱩᱨᱟᱹ ᱥᱟᱹᱛ ᱟᱱ ᱠᱚ ᱢᱮᱛᱟᱜᱼᱟ᱾ ᱵᱟᱹᱲᱤᱡ ᱜᱩᱱ ᱠᱚᱨᱮᱱᱟᱜ ᱦᱚᱭ ᱦᱤᱸᱥᱤᱫ ᱮᱞᱟᱝ ᱠᱷᱚᱱᱟᱜ ᱵᱟᱧᱪᱟᱣ ᱨᱮᱱᱟᱜ ᱥᱚᱦᱚᱡᱽ ᱡᱤᱱᱤᱥ ᱜᱮ ᱠᱟᱱᱟ ᱢᱟᱹᱱ ᱢᱚᱦᱚᱛ ᱥᱮ ᱢᱟᱹᱱ ᱢᱚᱨᱡᱟᱫᱟ᱾ ᱢᱟᱹᱱ ᱢᱚᱨᱡᱟᱫᱟ ᱨᱮᱱᱟᱜ ᱵᱷᱤᱛᱟᱹᱨ ᱨᱮ ᱛᱟᱦᱮᱱ ᱟᱹᱱᱤᱡ ᱫᱚ ᱢᱮᱦᱱᱚᱛ ᱠᱷᱚᱱᱟᱜ ᱮ ᱵᱟᱧᱪᱟᱣᱜᱼᱟ᱾ ᱡᱷᱚᱛᱚ ᱯᱟᱹᱣᱲᱤ ᱨᱮᱜᱮ ᱵᱟᱵᱟ ᱫᱟᱫᱟ ᱛᱟᱹᱠᱤᱱ ᱛᱟᱞᱟᱛᱮ ᱢᱟᱹᱱ ᱢᱚᱦᱚᱛ ᱠᱚᱭ ᱧᱟᱢ ᱟᱠᱟᱣᱱᱟ᱾ ᱚᱱᱟ ᱚᱝᱥᱟᱨ ᱜᱮ ᱯᱟᱹᱣᱲᱤ ᱜᱤᱰᱤ ᱞᱮᱠᱷᱟᱱ ᱥᱟᱹᱨᱤᱜᱮ ᱢᱟᱹᱱ ᱢᱚᱦᱚᱛ ᱟᱹᱱᱤᱡ ᱯᱩᱨᱟᱹ ᱥᱟᱹᱛ ᱟᱱ ᱮᱢ ᱵᱮᱱᱟᱣ ᱩᱛᱟᱹᱨᱚᱜᱼᱟ᱾ ᱛᱚ ᱚᱢᱨᱤᱛ ᱵᱮᱲᱟ ᱠᱷᱚᱱᱟᱜ ᱧᱤᱫᱟᱹ ᱫᱷᱟᱹᱵᱤᱡ ᱢᱟᱹᱱ ᱢᱚᱦᱚᱛ ᱟᱛᱮ ᱡᱤᱭᱚᱱ ᱦᱩᱭᱩᱜ, ᱩᱱᱤᱜᱤᱧ ᱢᱮᱛᱟᱭᱟ ᱯᱩᱨᱟᱹ ᱥᱟᱹᱛᱟᱱ, ᱢᱮᱱᱮᱫ ᱥᱟᱫᱷᱟᱨᱚᱱ ᱠᱚᱲᱟ ᱠᱷᱚᱱᱟᱜ ᱥᱚᱨᱮᱥ ᱡᱤᱣᱤ ᱠᱟᱱᱟᱭ, ᱥᱮ ᱥᱟᱫᱷᱟᱨᱚᱱ ᱡᱤᱣᱤ ᱠᱷᱚᱱᱟᱜ ᱥᱚᱨᱮᱥ ᱡᱤᱣᱤ ᱠᱟᱱᱟᱭ᱾ ᱦᱤᱛᱞᱟᱹᱭ ᱡᱟᱦᱟᱸᱭ ᱡᱟᱦᱟᱸ ᱞᱮᱠᱟᱱᱟᱜ ᱠᱟᱛᱷᱟ ᱨᱮᱜᱮ ᱱᱤᱡᱮ ᱜᱮᱭ ᱟᱹᱪᱩᱨ ᱫᱟᱲᱮᱭᱟᱜᱼᱟ, ᱩᱱᱤᱜᱮ ᱡᱷᱚᱛᱚ ᱠᱚᱣᱟᱜ ᱛᱷᱩᱢ ᱧᱟᱢ ᱟᱹᱱᱤᱡ ᱮ ᱵᱮᱱᱟᱣᱜᱼᱟ᱾ ᱡᱟᱦᱟᱸᱭ ᱡᱟᱦᱟᱸ ᱞᱮᱠᱟᱱᱟᱜ ᱠᱟᱛᱷᱟ ᱨᱮᱜᱮ ᱱᱤᱡᱮ ᱜᱮᱭ ᱟᱹᱪᱩᱨ ᱫᱟᱲᱮᱭᱟᱜᱼᱟ, ᱩᱱᱤᱜᱮ ᱡᱷᱚᱛᱚ ᱠᱚᱣᱟᱜ ᱛᱷᱩᱢ ᱧᱟᱢ ᱟᱹᱱᱤᱡ ᱮ ᱵᱮᱱᱟᱣᱜᱼᱟ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾